ᱮ ᱠᱩᱱᱩ᱾ ᱮ ᱢᱩᱱᱩ, ᱞᱟᱹᱭ ᱢᱮ᱾ ᱮ ᱛᱤᱱᱟᱹᱜ ᱫᱷᱟᱣ ᱱᱚᱝᱠᱟᱢ ᱟᱹᱪᱩᱨᱚᱜᱼᱟ ᱢᱟᱥᱮ ᱞᱟᱹᱭ ᱢᱮ? ᱟᱹᱪᱩᱨ ᱟᱹᱪᱩᱨ ᱛᱮ ᱤᱧ ᱢᱟᱧ ᱞᱟᱸᱜᱟ ᱪᱟᱵᱟᱭᱮᱱᱟ᱾ ᱟᱫᱚ ᱵᱟᱠᱚ ᱦᱤᱡᱩᱜ ᱠᱟᱱ ᱚᱱᱠᱟ ᱥᱚᱲᱚᱠ ᱛᱮᱢᱟ᱾ ᱠᱟᱥᱴᱚᱢᱟᱨ ᱨᱮᱱᱟᱜ ᱫᱮᱠᱷᱟ ᱪᱮᱫᱟᱜ ᱛᱮᱦᱮᱧ ᱵᱟᱹᱱᱩᱜ? ᱟᱞᱟᱝᱟᱜ ᱵᱮᱯᱟᱨ ᱦᱩᱭᱩᱜᱼᱟ ᱥᱮ ᱵᱟᱝᱟ? ᱭᱟ, ᱚᱱᱟ ᱜᱮᱛᱚ ᱥᱮ ᱵᱷᱩᱸᱰᱨᱩᱜ ᱛᱟᱞᱟᱝᱟ ᱵᱮᱯᱟᱨ ᱫᱚ ᱛᱮᱦᱮᱧ᱾ ᱚᱱᱟ ᱜᱮ, ᱛᱮᱦᱮᱧ ᱡᱩᱫᱤ ᱵᱮᱯᱟᱨ ᱵᱟᱝ ᱦᱩᱭᱩᱜᱼᱟ, ᱭᱟ, ᱯᱩᱭᱥᱟᱹ ᱜᱮ ᱵᱟᱞᱟᱝ ᱧᱮᱞ ᱛᱤᱭᱩᱜ ᱫᱚ᱾ ᱯᱩᱨᱟᱹ ᱞᱚᱥ ᱩᱛᱟᱹᱨᱚᱜ ᱟᱞᱟᱝ᱾ ᱦᱮᱸ? ᱟᱞᱟᱝᱟᱜ ᱵᱮᱯᱟᱨ ᱦᱩᱭᱩᱜ ᱠᱟᱱᱟ ᱦᱚᱨ ᱛᱮ, ᱦᱚᱨ ᱛᱮ ᱡᱟᱦᱟᱸ ᱛᱤᱱᱟᱹᱜ ᱜᱮ ᱦᱚᱲ ᱠᱚ ᱥᱮᱱᱚᱜᱼᱟ, ᱩᱱᱠᱩ ᱮᱠᱞᱟ ᱧᱮᱞ ᱠᱟᱛᱮ ᱞᱟᱝ ᱜᱷᱮᱨᱟᱣ ᱠᱚᱣᱟ᱾ ᱟᱨ ᱚᱱᱟ ᱯᱚᱠᱮᱴ ᱨᱮ ᱡᱟᱦᱟᱸ ᱛᱤᱱᱟᱹᱜ ᱯᱩᱭᱥᱟᱹ ᱦᱮᱱᱟᱜᱼᱟ, ᱚᱱᱟ ᱞᱟᱝ ᱨᱮᱡ ᱠᱚᱣᱟ ᱟᱨ ᱞᱟᱝ ᱫᱟᱹᱲᱟ᱾ ᱦᱳᱭ᱾ ᱥᱮ ᱵᱟᱝ? ᱦᱳᱭ᱾ ᱚᱱᱟ ᱛᱮᱜᱮ ᱛᱚ ᱱᱩᱱᱟᱹᱜ ᱫᱤᱱ ᱢᱟ ᱦᱟᱸᱜ ᱞᱟᱝ ᱪᱚᱲᱟᱣ ᱦᱮᱡ ᱮᱱ᱾ ᱟᱸᱡᱚᱢ ᱢᱮ ᱢᱩᱱᱩ᱾ ᱦᱮᱸ᱾ ᱛᱮᱦᱮᱧ ᱫᱚ ᱠᱷᱚᱱ ᱢᱟᱨᱮ ᱠᱟᱹᱢᱤ ᱫᱚ ᱵᱟᱞᱟᱝ ᱠᱟᱹᱢᱤᱭᱟ᱾ ᱟᱫᱚ? ᱱᱟᱣᱟᱱᱟᱜ ᱞᱟᱝ ᱠᱟᱹᱢᱤᱭᱟ᱾ ᱱᱟᱣᱟᱱᱟᱜ ᱠᱟᱹᱢᱤ? ᱦᱳᱭ᱾ ᱱᱟᱣᱟᱱᱟᱜ ᱢᱮᱱ ᱫᱚ ᱚᱠᱟ ᱞᱮᱠᱟᱱ ᱠᱟᱹᱢᱤ ᱢᱟᱥᱮ? ᱭᱟ, ᱟᱞᱟᱝ ᱢᱟ ᱯᱩᱭᱥᱟᱹ ᱞᱟᱝ ᱮᱲᱟᱣᱮᱫ ᱠᱚᱣᱟ᱾ ᱦᱮᱸ᱾ ᱯᱩᱭᱥᱟᱹ ᱫᱚ ᱵᱟᱞᱟᱝ ᱮᱲᱟᱣ ᱠᱚᱣᱟ ᱛᱮᱦᱮᱧ ᱫᱚ᱾ ᱛᱚᱵᱮ ᱪᱮᱫ ᱞᱟᱝ ᱮᱲᱟᱣ ᱛᱮᱦᱮᱧ ᱫᱚ? ᱠᱩᱲᱤᱭᱟᱜ ᱦᱚᱲᱢᱚᱢ ᱡᱚᱴᱮᱫ ᱟᱠᱟᱫᱼᱟ? ᱠᱩᱲᱤᱭᱟᱜ ᱦᱚᱲᱢᱚ? ᱦᱳᱭ, ᱢᱤᱫ ᱫᱤᱱ ᱜᱟᱱᱮᱢ ᱡᱚᱴᱮᱫ ᱟᱠᱟᱫᱼᱟ? ᱠᱩᱲᱤᱭᱟᱜ ᱦᱚᱲᱢᱚ ᱢᱤᱫ ᱫᱷᱟᱣ ᱤᱧ ᱡᱚᱴᱮᱫ ᱞᱮᱜᱼᱟ, ᱦᱟᱱᱮ ᱡᱮ ᱟᱵᱚ ᱦᱟᱱᱟ ᱤᱭᱟᱹ ᱫᱷᱩᱞᱟᱹᱴ ᱵᱟᱝ ᱦᱩᱭᱩᱜ ᱠᱟᱱ ᱛᱟᱦᱮᱸᱫ? ᱦᱚᱸ᱾ ᱟᱹᱰᱤ ᱜᱟᱱ ᱵᱷᱤᱲ ᱛᱟᱦᱮᱸᱜᱼᱟ, ᱵᱩᱡᱷᱟᱹᱣ? ᱭᱟ, ᱱᱚᱝᱠᱟᱧ ᱵᱷᱤᱲ ᱜᱟᱥᱟᱣ ᱪᱟᱞᱟᱣᱮᱱ᱾ ᱚᱱᱠᱟ ᱡᱚᱴᱮᱫ ᱫᱚ ᱵᱟᱝᱟ᱾ ᱟᱫᱚ? ᱚᱱᱟ ᱢᱟ ᱱᱚᱝᱠᱟ ᱡᱚᱴᱮᱫ᱾ ᱦᱳᱭ, ᱱᱚᱝᱠᱟ ᱜᱟᱥᱟᱣ ᱪᱟᱞᱟᱣᱮᱱ᱾ ᱛᱤ ᱛᱮ ᱥᱟᱵ᱾ ᱠᱩᱲᱤᱭᱟᱜ ᱛᱤ ᱥᱟᱵ᱾ ᱚ, ᱱᱚᱝᱠᱟ? ᱦᱳᱭ᱾ ᱠᱩᱲᱤᱭᱟᱜ ᱛᱤ, ᱤᱧ ᱜᱚᱲᱚᱢ ᱦᱟᱲᱟᱢᱮ ᱞᱟᱹᱭᱟᱫᱤᱧ ᱛᱟᱦᱮᱸᱫ ᱜᱤᱫᱽᱨᱟᱹ ᱨᱮ᱾ ᱦᱚᱸ᱾ ᱠᱩᱲᱤᱭᱟᱜ ᱛᱤ ᱡᱩᱫᱤᱢ ᱡᱚᱴᱮᱫᱟ ᱢᱮᱠᱷᱟᱱ, ᱦᱚᱸ, ᱟᱹᱰᱤ ᱪᱚᱨᱚᱠ ᱵᱩᱡᱷᱟᱹᱜ ᱛᱟᱠᱚᱣᱟ ᱭᱟ᱾ ᱟᱢ ᱫᱚᱭᱟ ᱛᱤᱥᱮᱢ ᱡᱚᱴᱮᱫ ᱠᱮᱜᱼᱟ? ᱟᱹᱰᱤ ᱪᱚᱨᱚᱠ ᱵᱩᱡᱷᱟᱹᱜ ᱛᱟᱠᱚᱣᱟᱢ ᱞᱟᱹᱭᱮᱜᱼᱟ᱾ ᱤᱧ ᱫᱚ ᱵᱟᱹᱧ ᱡᱚᱴᱮᱫ ᱟᱠᱟᱫᱼᱟ᱾ ᱟᱫᱚ? ᱤᱧ ᱜᱚᱲᱚᱢ ᱦᱟᱲᱟᱢᱮ ᱞᱟᱹᱭᱟᱹᱧ ᱠᱟᱱᱟ᱾ ᱚ, ᱟᱢ ᱜᱚᱲᱚᱢ ᱦᱟᱲᱟᱢᱮ ᱞᱟᱹᱭᱟᱫ ᱢᱮᱭᱟ ᱠᱩᱲᱤᱭᱟᱜ ᱦᱚᱲᱢᱚ ᱫᱚ ᱡᱚᱴᱮᱫ ᱞᱮᱠᱷᱟᱱ ᱟᱹᱰᱤ ᱪᱚᱨᱚᱠ ᱵᱩᱡᱷᱟᱹᱜᱼᱟ᱾ ᱦᱳᱭ᱾ ᱜᱩᱞᱜᱩᱞᱟᱹ ᱞᱟᱹᱰᱩ ᱞᱮᱠᱟ᱾ ᱜᱩᱞᱜᱩᱞᱟᱹ, ᱜᱩᱞᱜᱩᱞᱟᱹ ᱫᱚ ᱵᱟᱝᱟ᱾ ᱟᱫᱚ? ᱚᱱᱮ ᱤᱭᱟᱹ ᱢᱟᱞᱯᱟ᱾ ᱢᱟᱞᱯᱟ ᱞᱟᱹᱰᱩ ᱞᱮᱠᱟ᱾ ᱢᱟᱞᱯᱟ ᱞᱟᱹᱰᱩ ᱞᱮᱠᱟ᱾ ᱛᱚᱵᱮ ᱛᱮᱦᱮᱧ ᱫᱚ ᱪᱮᱫ ᱞᱟᱝ ᱪᱤᱠᱟᱹᱭᱟ? ᱛᱚᱵᱮ ᱠᱩᱲᱤᱭᱟᱜ ᱦᱚᱲᱢᱚ ᱞᱟᱝ ᱡᱚᱴᱮᱫ ᱡᱚᱝᱟ᱾ ᱛᱮᱦᱮᱧ ᱫᱚ ᱴᱟᱠᱟ ᱯᱩᱭᱥᱟᱹ ᱫᱚ ᱵᱟᱞᱟᱝ ᱮᱲᱟᱣ ᱠᱚᱣᱟ᱾ ᱦᱮᱸ? ᱛᱚᱵᱮ ᱠᱩᱲᱤ ᱪᱟᱹᱨᱤᱛ ᱦᱩᱭᱩᱜᱼᱟ᱾ ᱦᱳᱭ᱾ ᱚᱠᱚᱭ ᱜᱮ ᱦᱟᱸᱜ ᱮᱠᱞᱟ ᱠᱩᱲᱤ ᱠᱚ ᱦᱤᱡᱩᱜᱼᱟ, ᱩᱱᱠᱩ ᱜᱮᱞᱟᱝ ᱜᱷᱮᱨᱟᱣ ᱠᱚᱣᱟ᱾ ᱜᱷᱮᱨᱟᱣ ᱠᱚᱣᱟ᱾ ᱟᱨ ᱠᱟᱹᱴᱤᱡ ᱞᱮ ᱱᱚᱝᱠᱟ ᱞᱟᱝ ᱡᱚᱴᱮᱫ ᱧᱚᱜ ᱠᱚᱣᱟ᱾ ᱚᱠᱚᱭ ᱢᱟᱲᱟᱝ ᱞᱟᱝ ᱡᱚᱴᱮᱫ ᱮᱭᱟ? ᱟᱢ ᱢᱟᱲᱟᱝ᱾ ᱤᱧ ᱢᱟᱲᱟᱝ᱾ ᱟᱢ ᱢᱟᱲᱟᱝ᱾ ᱦᱳᱭ᱾ ᱭᱟ, ᱟᱢ ᱫᱚᱢ ᱦᱩᱰᱤᱧ ᱜᱮᱭᱟ, ᱤᱧ ᱢᱟᱲᱟᱝ᱾ ᱭᱟ, ᱚᱠᱟᱨᱤᱧ ᱦᱩᱰᱤᱧᱟ? ᱢᱟ ᱦᱮᱞᱟᱝ ᱡᱚᱠᱷᱟ ᱢᱟ, ᱱᱚᱰᱮ, ᱱᱚᱰᱮ, ᱱᱚᱝᱠᱟ ᱢᱮ᱾ ᱧᱮᱞ ᱢᱮ, ᱚᱠᱚᱭ ᱞᱮ ᱥᱮᱬᱟ, ᱥᱮᱬᱟ ᱦᱩᱰᱤᱧ ᱮ ᱞᱟᱹᱭ ᱜᱚᱫᱤᱧ ᱠᱟᱱᱟᱭ᱾ ᱭᱟ, ᱚᱱᱟ ᱦᱟᱭᱤᱴ ᱨᱮ ᱫᱚᱭᱟ ᱵᱟᱝᱟ, ᱦᱟᱭᱤᱴ ᱨᱮᱫᱚ ᱟᱢ ᱫᱚᱢ ᱩᱥᱩᱞ ᱜᱮᱭᱟ᱾ ᱥᱮᱬᱟ ᱪᱮᱫ ᱡᱚᱢ ᱠᱚᱛᱮ ᱪᱚᱝ ᱮᱢ ᱦᱟᱨᱟ ᱟᱠᱟᱱᱟ, ᱵᱩᱡᱷᱟᱹᱣ? ᱵᱚᱭᱚᱥ ᱨᱮ, ᱵᱚᱭᱚᱥ ᱨᱮ᱾ ᱚ, ᱚᱱᱟ ᱠᱟᱛᱷᱟ ᱵᱟᱢ ᱞᱟᱹᱭᱟ? ᱦᱳᱭ᱾ ᱵᱚᱭᱚᱥ ᱨᱮᱫᱚᱧ ᱦᱩᱰᱤᱧ ᱜᱮᱭᱟ᱾ ᱚᱱᱟ ᱠᱟᱛᱷᱟ ᱜᱤᱧ ᱞᱟᱹᱭᱟ, ᱟᱢ ᱫᱚᱢ ᱦᱩᱰᱤᱧ ᱜᱮᱭᱟ, ᱤᱧ ᱢᱟᱲᱟᱝ ᱤᱧ ᱡᱚᱴᱮᱫ ᱢᱮᱜᱮᱭᱟ᱾ ᱭᱟ, ᱦᱳᱭ᱾ ᱵᱟᱝᱟ, ᱥᱮᱬᱟ ᱦᱚᱲ ᱫᱚ ᱵᱟᱠᱚ ᱡᱚᱴᱮᱫ ᱠᱚᱣᱟ ᱢᱟᱲᱟᱝ, ᱦᱩᱰᱤᱧ ᱦᱚᱲ ᱠᱚ ᱡᱚᱴᱮᱫ ᱠᱚᱣᱟ ᱢᱟᱲᱟᱝ᱾ ᱵᱟᱝᱟ ᱭᱟ, ᱠᱟᱛᱷᱟ ᱵᱩᱡᱷᱟᱹᱣ ᱢᱮ, ᱛᱟᱨᱯᱚᱨᱮ ᱟᱢ ᱦᱚᱧ ᱡᱚᱴᱮᱫ ᱦᱚᱪᱚ ᱟᱢᱟ᱾ ᱚ, ᱴᱷᱤᱠ ᱜᱮᱭᱟ ᱛᱚᱵᱮ, ᱪᱚ, ᱪᱚ᱾ ᱦᱩᱭᱱᱟ? ᱪᱚ, ᱪᱚ᱾ ᱪᱚᱞᱚ ᱛᱚᱵᱮ, ᱦᱮᱸ᱾ ᱪᱚ, ᱪᱚ᱾ ᱥᱮᱱᱚᱜ ᱟᱞᱟᱝ ᱛᱚ? ᱦᱳᱭ, ᱥᱮᱱᱚᱜ ᱟᱞᱟᱝ, ᱚᱱᱛᱮ ᱨᱮᱞᱟᱝ ᱧᱮᱞ ᱠᱚᱣᱟ᱾ ᱪᱚᱞᱚ, ᱪᱚᱞᱚ᱾ ᱚᱠᱚᱭ ᱠᱟᱱᱟ ᱵᱤᱱ? ᱟᱹᱞᱤᱧᱟᱜ ᱥᱟᱭᱠᱮᱞ ᱫᱚ ᱪᱮᱫᱟᱜ ᱵᱤᱱ ᱫᱟᱬ ᱠᱟᱜ ᱛᱤᱧᱟ? ᱦᱮᱸ, ᱦᱮᱸ᱾ ᱚᱠᱚᱭ ᱠᱟᱱᱟ ᱵᱤᱱ? ᱟᱨ ᱱᱚᱰᱮ ᱪᱮᱫ ᱵᱤᱱ ᱪᱤᱠᱟᱹᱭᱟ? ᱮ, ᱠᱩᱱᱩ᱾ ᱭᱟ, ᱞᱟᱹᱭᱟᱭ ᱢᱮ, ᱟᱞᱟᱝ ᱚᱠᱚᱭ ᱠᱟᱱᱟ ᱞᱟᱝ, ᱞᱟᱹᱭᱟᱭ ᱢᱮ᱾ ᱟᱹᱞᱤᱧ ᱫᱚ, ᱱᱩᱭ ᱫᱚ ᱠᱩᱱᱩ, ᱤᱧ ᱫᱚ ᱢᱩᱱᱩ᱾ ᱵᱟᱝ, ᱚᱱᱠᱟ ᱫᱚ ᱵᱟᱝ᱾ ᱛᱷᱟᱯᱟ ᱢᱮᱭᱟ ᱞᱟᱝ ᱫᱟᱹᱲ ᱦᱚᱨᱚ ᱢᱟ᱾ ᱤᱧ ᱫᱚ ᱠᱩᱱᱩ, ᱠᱩᱱᱩ, ᱱᱩᱭ ᱫᱚ ᱢᱩᱱᱩ᱾ ᱱᱩᱭ ᱫᱚ ᱠᱩᱱᱩ ᱟᱨ ᱤᱧ ᱫᱚ ᱢᱩᱱᱩ᱾ ᱤᱧ ᱫᱚ ᱪᱤᱠᱟᱹ ᱵᱮᱱᱟ ᱟᱵᱤᱱ ᱫᱚ? ᱪᱚ ᱵᱤᱱ ᱤᱧ ᱪᱟᱞᱟᱣ ᱠᱩᱱᱩ ᱢᱩᱱᱩ ᱵᱷᱟᱹᱵᱤ ᱠᱟᱛᱮᱱ, ᱠᱩᱱᱩ ᱢᱩᱱᱩ ᱵᱷᱟᱹᱵᱤ ᱠᱟᱛᱮᱱ ᱜᱤᱫᱽᱨᱟᱹ ᱟᱞᱚᱢ ᱢᱚᱱᱮ ᱞᱤᱧᱟ᱾ ᱦᱳᱭ᱾ ᱠᱩᱱᱩ ᱢᱩᱱᱩ, ᱟᱞᱚᱢ ᱨᱟᱜᱟ ᱠᱩᱱᱩ, ᱟᱞᱚᱢ ᱨᱟᱜᱟ ᱢᱩᱱᱩ, ᱚᱱᱟ ᱟᱞᱚᱢ ᱢᱚᱱᱮᱭᱟ᱾ ᱟᱹᱰᱤ ᱠᱩᱠᱷᱭᱟᱛ ᱠᱷᱟᱛᱟᱨᱱᱟᱠ ᱰᱚᱱ ᱠᱟᱱᱟᱞᱤᱧ ᱟᱹᱞᱤᱧ ᱫᱚ᱾ ᱪᱤᱞᱤ ᱰᱟᱹᱱ? ᱰᱟᱹᱱ ᱢᱟ ᱧᱤᱫᱟᱹ ᱠᱚ ᱫᱟᱬᱟᱭᱟ, ᱟᱹᱵᱤᱱ ᱫᱚ ᱫᱤᱱ ᱵᱮᱲᱟ ᱰᱟᱹᱱ ᱫᱚ ᱪᱮᱫᱟᱜ ᱵᱤᱱ ᱫᱟᱬᱟᱭᱮᱫᱼᱟ? ᱟᱨ ᱫᱤᱠᱩ ᱰᱟᱹᱱ ᱯᱟᱪᱮ? ᱮ ᱠᱩᱱᱩ᱾ ᱦᱚᱸ, ᱢᱩᱱᱩ᱾ ᱤᱭᱟᱹ, ᱰᱟᱹᱱ ᱭᱟᱭ ᱵᱷᱟᱹᱵᱤ ᱞᱟᱝᱟᱭ ᱭᱟ, ᱰᱟᱹᱱ᱾ ᱟᱸᱡᱚᱢ ᱵᱤᱱ᱾ ᱦᱮᱸ᱾ ᱟᱨ ᱰᱟᱹᱱ ᱢᱟ ᱡᱚᱱᱚᱜ ᱠᱚᱛᱮ ᱠᱚ ᱯᱟᱴᱷᱮ ᱠᱚᱜᱼᱟ, ᱟᱹᱵᱤᱱ ᱢᱟ ᱥᱩᱴ ᱥᱟᱰᱟᱨ ᱛᱮᱵᱤᱱ ᱫᱟᱬᱟᱱ ᱠᱟᱱᱟ᱾ ᱟᱸᱡᱚᱢ ᱵᱤᱱ, ᱟᱸᱡᱚᱢ ᱵᱤᱱ᱾ ᱟᱹᱞᱤᱧ ᱫᱚ ᱰᱟᱹᱱ ᱫᱚ ᱵᱟᱝᱟ᱾ ᱰᱟᱹᱱ ᱫᱚ ᱵᱟᱝ ᱠᱟᱱᱟᱞᱤᱧ᱾ ᱰᱚᱱ, ᱰᱚᱱ᱾ ᱰᱚᱱ᱾ ᱢᱟᱱᱮ ᱜᱩᱱᱰᱟ᱾ ᱵᱷᱤᱞᱤᱭᱟᱱ᱾ ᱦᱳᱭ᱾ ᱟᱫᱚ ᱱᱚᱰᱮ ᱫᱚ ᱪᱮᱫ ᱵᱤᱱ ᱪᱤᱠᱟᱹᱭᱟ? ᱪᱤᱠᱟᱹᱭ ᱱᱚᱰᱮ? ᱰᱟᱹᱱ ᱰᱟᱹᱱᱩᱜ ᱠᱟᱱᱟᱭ, ᱵᱟᱭ ᱴᱷᱤᱠᱟᱹ᱾ ᱟᱹᱞᱤᱧᱟᱜ ᱢᱤᱫᱴᱟᱝ I card ᱟᱠᱟ ᱠᱟᱛᱮ ᱭᱟ ᱫᱟᱬᱟ ᱦᱩᱭ ᱟᱞᱟᱝᱟ᱾ ᱵᱟᱠᱷᱟᱱ ᱫᱚ ᱵᱟᱠᱚ ᱴᱷᱤᱠᱟᱹ ᱫᱟᱲᱮᱭᱟᱞᱟᱝᱟ᱾ ᱵᱟᱠᱚ ᱴᱷᱤᱠᱟᱹ ᱞᱟᱝᱟ ᱱᱚᱝᱠᱟ ᱛᱮ, ᱰᱟᱹᱱ ᱠᱚ ᱛᱚ ᱥᱮ᱾ ᱟᱫᱚ᱾ ᱢᱤᱫ ᱢᱤᱫ ᱥᱟᱦᱟᱜ ᱵᱤᱱ, ᱤᱧ ᱪᱟᱞᱟᱜ ᱠᱟᱱᱟ᱾ ᱪᱮᱫ ᱠᱷᱟᱹᱛᱤᱨ ᱞᱤᱧ ᱟᱴᱠᱟᱣ ᱠᱟᱜ ᱢᱮᱭᱟ ᱵᱟᱲᱟᱭᱟᱢ? ᱪᱮᱫ ᱠᱷᱟᱹᱛᱤᱨ? ᱮ ᱠᱩᱱᱩ, ᱮ ᱠᱩᱱᱩ᱾ ᱭᱟ, ᱞᱟᱹᱭᱟᱭ ᱢᱮᱭᱟ᱾ ᱤᱧᱤᱧ ᱞᱟᱡᱟᱜ ᱠᱟᱱᱟ᱾ ᱞᱟᱡᱟᱜ ᱠᱟᱱᱟ᱾ ᱟᱫᱚ? ᱟᱢᱟᱜ, ᱵᱩᱡᱷᱟᱹᱣ? ᱟᱢᱟᱜ, ᱢᱟᱱᱮ, ᱟᱢᱟᱜ ᱠᱟᱹᱴᱤᱡ ᱛᱟᱞᱟᱝ, ᱪᱮᱫ ᱤᱧ ᱞᱟᱹᱭᱟ? ᱞᱟᱡᱟᱣ ᱜᱤᱧ ᱵᱩᱡᱷᱟᱹᱣᱟ᱾ ᱤᱧ ᱫᱚ ᱵᱟᱹᱧ ᱞᱟᱹᱭᱟ᱾ ᱤᱧ ᱦᱚᱸ ᱞᱟᱡᱟᱜ᱾ ᱟᱢ ᱦᱚᱸᱢ ᱞᱟᱡᱟᱜ᱾ ᱢᱤᱫ ᱥᱟᱦᱟ ᱵᱤᱱ, ᱟᱪᱪᱷᱟ ᱵᱤᱱ᱾ ᱥᱟᱦᱟ? ᱦᱳᱭ᱾ ᱵᱟᱹᱞᱤᱧ ᱥᱟᱦᱟᱜᱼᱟ᱾ ᱱᱤᱛ ᱫᱚ ᱟᱢ ᱫᱚ ᱵᱟᱹᱞᱤᱧ ᱵᱟᱹᱜᱤᱭᱟᱢᱟ᱾ ᱵᱟᱹᱜᱤᱭᱟᱢᱟ, ᱦᱳᱭ᱾ ᱚᱠᱟ ᱞᱮᱠᱟᱢ ᱢᱚᱱᱮ ᱠᱟᱜ ᱢᱮ᱾ ᱟᱲᱟᱜ ᱛᱤᱧ ᱢᱮ, ᱛᱟᱵᱤᱱ ᱠᱟᱹᱱᱟᱹᱧ᱾ ᱩᱦᱩᱸ, ᱩᱦᱩᱸ᱾ ᱟᱲᱟᱜ ᱛᱤᱧ ᱵᱤᱱ᱾ ᱩᱦᱩᱸ, ᱩᱦᱩᱸ᱾ ᱵᱟᱵᱤᱱ ᱟᱲᱟᱜ ᱛᱤᱧᱟ ᱛᱚ? ᱵᱟᱝ᱾ ᱮ ᱠᱩᱱᱩ, ᱠᱩᱱᱩ᱾ ᱧᱤᱫᱟᱹ᱾ ᱠᱩᱱᱩ, ᱟᱹᱰᱤ ᱡᱳᱨᱮᱢ ᱨᱟᱹᱥᱠᱟᱹᱜ ᱠᱟᱱ ᱫᱚ, ᱟᱢ ᱢᱟᱠᱚ ᱛᱷᱟᱯᱟ ᱠᱮᱫ ᱢᱮ ᱫᱚ᱾ ᱭᱟ ᱥᱟᱹᱨᱤᱭᱟ? ᱤᱧ ᱜᱚᱲᱚᱢ ᱦᱟᱲᱟᱢ ᱫᱚ ᱴᱷᱤᱠᱟᱭ ᱞᱟᱹᱭ ᱠᱟᱜ᱾ ᱴᱷᱤᱠᱟ? ᱟᱫᱚ? ᱚᱠᱟ ᱠᱟᱛᱷᱟᱭᱟ? ᱠᱩᱲᱤᱭᱟᱜ ᱦᱚᱲᱢᱚ ᱫᱚ ᱟᱹᱰᱤ, ᱟᱹᱰᱤ, ᱟᱹᱰᱤ ᱪᱚᱨᱚᱠᱟ᱾ ᱢᱟᱱᱮ ᱟᱹᱰᱤ ᱪᱚᱨᱚᱠ ᱜᱮᱭᱟ? ᱦᱮᱸ᱾ ᱚᱠᱟ ᱤᱭᱟᱹ, ᱚᱦᱚ, ᱚᱱᱮ ᱛᱷᱟᱯᱟ ᱠᱮᱫ ᱢᱮ ᱫᱚᱭ ᱵᱟ? ᱠᱤᱫᱤᱧ ᱫᱚ᱾ ᱭᱟ, ᱠᱷᱩᱵ ᱪᱚᱨᱚᱠᱮᱢ ᱵᱩᱡᱷᱟᱹᱣ ᱠᱮᱜᱼᱟ? ᱟᱫᱚ ᱟᱹᱰᱤ ᱪᱚᱨᱚᱠᱤᱧ ᱵᱩᱡᱷᱟᱹᱣ ᱠᱮᱜᱼᱟ᱾ ᱭᱟ, ᱠᱷᱩᱵ ᱚᱠᱟ ᱞᱮᱠᱟ, ᱱᱚᱨᱚᱢ ᱜᱮᱥᱮ? ᱯᱩᱨᱟᱹ ᱞᱟᱹᱵᱤᱫ ᱜᱮ, ᱫᱟᱜ ᱞᱮᱠᱟ, ᱫᱟᱜ ᱞᱮᱠᱟ᱾ ᱭᱟ, ᱢᱤᱫ ᱫᱷᱟᱣ ᱮ ᱛᱷᱟᱯᱟ ᱠᱮᱫ ᱢᱮᱭᱟ ᱵᱟᱭᱟ? ᱤᱧ ᱫᱚ ᱢᱤᱫ ᱫᱮᱠᱷᱟᱭ ᱛᱷᱟᱯᱟ ᱠᱤᱫᱤᱧ ᱠᱷᱟᱱ, ᱤᱱᱟᱹ ᱠᱷᱟᱱ ᱜᱮ ᱤᱧ ᱫᱚ᱾ ᱭᱟ, ᱩᱱ ᱪᱚᱨᱚᱠ ᱵᱩᱡᱷᱟᱹᱜᱼᱟ, ᱢᱟᱲᱟᱝ ᱨᱮ ᱵᱟᱢ ᱞᱟᱹᱭ ᱟᱹᱫᱤᱧᱟ, ᱤᱧ ᱦᱚᱸ ᱜᱚᱦᱚᱲ ᱛᱤᱸᱜᱩ ᱠᱟᱛᱮ ᱤᱧ ᱛᱷᱟᱯᱟ ᱦᱚᱪᱚ ᱠᱚᱜᱼᱟ ᱦᱩᱱᱟᱹᱝ᱾ ᱱᱤᱛᱚᱜ ᱫᱚ ᱟᱢ ᱫᱚ ᱵᱟᱢ ᱡᱚᱴᱮᱫ ᱫᱟᱲᱮᱭᱟᱜᱼᱟ, ᱟᱫᱚ ᱵᱟᱭ ᱡᱚᱴᱮᱫ ᱭᱟ᱾ ᱩᱴᱷᱟᱹᱣ ᱮᱱᱟᱭ ᱵᱟᱭᱟ? ᱩᱴᱷᱟᱹᱣ ᱮᱱᱟ᱾ ᱛᱷᱤᱨᱚᱜ ᱢᱮ, ᱛᱷᱤᱨᱚᱜ ᱢᱮ, ᱮᱠᱫᱚᱢ ᱛᱷᱤᱨᱚᱜ ᱢᱮ᱾ ᱟᱹᱰᱤ ᱨᱟᱹᱥᱠᱟᱹᱭ ᱵᱩᱡᱷᱟᱹᱣᱮᱫᱼᱟ᱾ ᱤᱧ ᱫᱚ ᱱᱚᱰᱮ ᱵᱟᱠᱚ ᱛᱷᱟᱯᱟ ᱞᱤᱫᱤᱧᱟ, ᱛᱤᱱᱟᱹᱜ ᱠᱚᱥᱴᱚᱧ ᱵᱩᱡᱷᱟᱹᱣᱮᱫᱼᱟ, ᱛᱤᱱᱟᱹᱜ ᱫᱩᱠᱤᱧ ᱵᱩᱡᱷᱟᱹᱣᱮᱫᱼᱟ᱾ ᱟᱢ ᱠᱚ ᱛᱷᱟᱯᱟ ᱠᱮᱫ ᱢᱮᱭᱟ, ᱟᱹᱰᱤ ᱨᱟᱹᱥᱠᱟᱹᱢ ᱵᱩᱡᱷᱟᱹᱣᱮᱫᱼᱟ᱾ ᱟᱢ ᱜᱮᱥᱮ ᱵᱟᱠᱚ ᱛᱷᱟᱯᱟ ᱠᱮᱫ ᱢᱮᱭᱟ, ᱤᱧ ᱫᱚᱠᱚ ᱛᱷᱟᱯᱟ ᱠᱮᱫᱤᱧᱟ᱾ ᱤᱧ ᱦᱚᱸ ᱛᱷᱟᱯᱟ ᱫᱚᱨᱠᱟᱨ, ᱤᱧ ᱦᱚᱸ ᱢᱤᱫ ᱫᱷᱟᱣ, ᱤᱧ ᱦᱚᱸ ᱢᱤᱫ ᱫᱷᱟᱣ᱾ ᱟᱢ ᱥᱩᱢᱩᱝ ᱢᱤᱫ ᱫᱷᱟᱣ, ᱤᱧ ᱦᱚᱸ ᱢᱤᱫ ᱫᱷᱟᱣ᱾ ᱭᱟ, ᱩᱱᱤ ᱢᱟ ᱪᱟᱞᱟᱣ ᱦᱩᱭᱮᱱ ᱫᱚ, ᱚᱠᱟ? ᱵᱟᱝᱟ, ᱯᱟᱱᱛᱮ ᱟᱹᱜᱩ, ᱠᱤᱰᱱᱟᱯ ᱦᱩᱭᱩᱜᱼᱟ ᱟᱠᱚ ᱚᱲᱟᱜ ᱠᱷᱚᱱ᱾ ᱦᱚᱦᱚ ᱟᱹᱜᱩ ᱠᱟᱛᱮ ᱤᱧ ᱛᱷᱟᱯᱟ ᱦᱚᱪᱚᱭᱟ᱾ ᱭᱟ, ᱵᱟᱝᱟ, ᱟᱨ ᱫᱩᱥᱨᱟᱹ ᱟᱨ ᱢᱤᱫᱴᱮᱡ ᱠᱩᱲᱤ ᱯᱟᱪᱷᱮ ᱦᱤᱡᱩᱜᱼᱟ᱾ ᱵᱟᱝᱟ, ᱤᱧ ᱵᱟᱹᱧ, ᱟᱨ ᱢᱤᱫᱴᱟᱝ ᱠᱩᱲᱤᱭᱟᱜ ᱚᱠᱟ ᱞᱮᱠᱟ ᱪᱚᱝ ᱦᱟᱸᱜ ᱵᱩᱡᱷᱟᱹᱜᱼᱟ, ᱤᱧ ᱪᱤᱠᱟᱹᱧ ᱵᱟᱰᱟᱭᱟ? ᱟᱢ ᱡᱟᱦᱟᱸᱭ ᱴᱷᱮᱡ ᱠᱷᱚᱡ ᱪᱚᱨᱚᱠᱮᱢ ᱵᱩᱡᱷᱟᱹᱣ ᱠᱟᱜᱼᱟ, ᱤᱧ ᱦᱚᱸ ᱩᱱᱤ ᱴᱷᱮᱡ ᱠᱷᱚᱡ ᱜᱮ ᱦᱟᱛᱟᱣ ᱫᱚᱨᱠᱟᱨ᱾ ᱩᱱᱤ ᱴᱷᱮᱡ ᱠᱷᱚᱱ ᱦᱟᱛᱟᱣ? ᱱᱤᱛᱚᱜ ᱫᱚ ᱵᱟᱭ ᱧᱟᱢᱮᱭᱟ ᱩᱱᱤ ᱫᱚ᱾ ᱯᱟᱸᱡᱟ ᱦᱩᱭᱩᱜᱼᱟ, ᱠᱩᱫᱟᱹᱣ ᱦᱩᱭᱩᱜᱼᱟ, ᱠᱤᱰᱱᱟᱯ ᱮᱭᱟ ᱞᱟᱝ᱾ ᱠᱤᱰᱱᱟᱯ? ᱠᱤᱰᱱᱟᱯ ᱠᱟᱛᱮ? ᱟᱠᱚ ᱚᱲᱟᱜ ᱞᱟᱝ ᱯᱟᱸᱡᱟ ᱥᱮᱴᱮᱨᱮᱭᱟ, ᱦᱮᱸ? ᱚᱸᱰᱮ ᱠᱷᱚᱡ ᱞᱟᱝ ᱠᱤᱰᱱᱟᱯ ᱟᱹᱜᱩᱭ ᱛᱮ ᱛᱷᱟᱯᱟ ᱦᱚᱪᱚᱭᱟ ᱞᱟᱝ᱾ ᱪᱚ ᱛᱚᱵᱮ᱾ ᱦᱮᱸ? ᱪᱟᱞᱟᱜ ᱟᱞᱟᱝ᱾ ᱪᱚᱞᱚ᱾ ᱭᱟ, ᱚᱠᱟᱛᱮᱢ ᱪᱟᱞᱟᱜ ᱠᱟᱱᱟ? ᱚᱸᱰᱮ ᱴᱷᱩᱠᱟᱹᱣ ᱞᱟᱝ ᱡᱚᱢ ᱫᱚ᱾ ᱭᱟ, ᱮᱴᱟᱜ ᱦᱚᱲ ᱴᱷᱮᱱ ᱵᱟᱝᱟ, ᱞᱚᱜᱚᱱ ᱭᱟ, ᱵᱟᱠᱷᱟᱡ ᱵᱤᱞᱚᱢᱚᱜ ᱠᱷᱟᱱ ᱟᱨᱦᱚᱸ ᱪᱮᱫ ᱠᱚ ᱪᱤᱠᱟᱹᱜᱼᱟ? ᱤᱧ ᱫᱚ ᱢᱤᱫ ᱫᱷᱟᱣ ᱫᱚᱨᱠᱟᱨ, ᱤᱧ ᱢᱤᱫ ᱫᱷᱟᱣ ᱫᱚᱨᱠᱟᱨ᱾ ᱭᱟ, ᱦᱟᱯᱮ ᱵᱟᱹᱭ ᱵᱟᱹᱭ ᱛᱮᱞᱟᱝ ᱪᱟᱞᱟᱜᱼᱟ ᱥᱮ, ᱚᱸᱰᱮ ᱩᱱᱤ ᱠᱩᱲᱤ ᱞᱟᱝ ᱧᱮᱞ ᱞᱮᱭᱟ᱾ ᱴᱷᱤᱠ ᱜᱮᱭᱟ, ᱧᱮᱞ ᱧᱚᱜ ᱠᱟᱛᱮ᱾ ᱦᱳᱭ, ᱧᱮᱞ ᱧᱚᱜ ᱠᱟᱛᱮ᱾ ᱴᱷᱤᱠ, ᱪᱚ᱾ ᱪᱚᱞᱚ᱾ No, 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 no. ᱪᱮᱫᱟᱜ ᱮᱢ ᱤᱫᱤᱭᱮᱫ ᱛᱟᱢᱟ ᱛᱷᱚᱛᱱᱟ ᱫᱚ? ᱭᱟ, ᱛᱷᱚᱛᱱᱟ ᱡᱩᱫᱤ ᱵᱟᱹᱧ ᱤᱫᱤᱭᱟ, ᱛᱚᱵᱮ ᱛᱷᱟᱯᱟᱭᱤᱧᱟᱭ ᱪᱤᱠᱟᱹᱛᱮ? ᱭᱟ, ᱱᱤᱛᱚᱜ ᱫᱚ ᱡᱟᱹᱯᱤᱫ ᱟᱠᱟᱫ ᱫᱚ ᱪᱮᱫ ᱞᱮᱠᱟᱛᱮ ᱛᱷᱟᱯᱟ ᱢᱮᱭᱟᱭ? ᱡᱟᱹᱯᱤᱫ ᱨᱮᱫᱚ ᱵᱟᱭ ᱛᱷᱟᱯᱟ ᱫᱟᱲᱮᱧᱟ᱾ ᱟᱨ ᱪᱮᱫ ᱞᱮᱠᱟ ᱛᱷᱟᱯᱟ ᱢᱮᱭᱟ? ᱡᱟᱹᱯᱤᱫ ᱟᱠᱟᱫ ᱩᱱᱤ᱾ ᱪᱮᱫ ᱪᱤᱠᱟᱹ ᱦᱩᱭᱩᱜᱼᱟ ᱛᱚᱵᱮ? ᱚᱠᱟ ᱞᱮᱠᱟ ᱨᱮᱞᱟᱝ ᱛᱷᱟᱯᱟ ᱦᱚᱪᱚᱭᱟ? ᱛᱷᱟᱯᱟ? ᱦᱳᱭ᱾ ᱱᱚᱰᱮ ᱢᱟ ᱡᱟᱹᱯᱤᱫ ᱨᱮᱦᱚᱸ ᱵᱟᱭ ᱜᱟᱱ ᱛᱟᱢᱟ᱾ ᱢᱤᱫᱴᱤᱡ ᱞᱟᱝ ᱠᱟᱹᱢᱤᱭᱟ᱾ ᱛᱷᱟᱯᱟ ᱦᱚᱪᱚᱜ ᱟᱢ ᱛᱚ? ᱦᱳᱭ᱾ ᱟᱢ ᱵᱚᱦᱚᱜ ᱯᱟᱥᱴᱟ ᱥᱮᱫ, ᱤᱧ ᱠᱟᱴᱟ ᱯᱟᱥᱴᱟ ᱥᱮᱫ᱾ ᱚᱱᱛᱮ ᱞᱟᱝ ᱛᱩᱞ ᱤᱫᱤᱭᱟ᱾ ᱚᱱᱛᱮ ᱞᱟᱝ ᱨᱟᱹᱜᱤ ᱦᱚᱪᱚ᱾ ᱨᱟᱹᱜᱤ ᱦᱚᱪᱚᱭᱟᱞᱟᱝ, ᱤᱱᱟᱹ ᱠᱷᱟᱱ ᱛᱷᱟᱯᱟ ᱢᱮᱭᱟ᱾ ᱯᱟᱨᱠᱚᱢ ᱢᱮᱥᱟ ᱞᱟᱝ ᱛᱩᱞ ᱤᱫᱤᱭᱟ᱾ ᱯᱟᱨᱠᱚᱢ ᱢᱮᱥᱟ ᱜᱮᱞᱟᱝ ᱛᱩᱞ ᱤᱫᱤᱭᱟ᱾ ᱴᱷᱤᱠ ᱠᱟᱛᱷᱟ ᱟᱢ ᱞᱟᱹᱭ ᱠᱮᱜᱼᱟ᱾ ᱵᱟᱠᱷᱟᱱ ᱪᱮᱫ ᱞᱮᱠᱟ ᱛᱷᱟᱯᱟ ᱢᱮᱭᱟ? ᱤᱱᱟᱹ ᱠᱷᱟᱡ ᱫᱚᱭ ᱛᱷᱟᱯᱟᱭᱤᱧᱟᱭ᱾ ᱦᱳᱭ᱾ ᱚᱱᱟ ᱜᱮᱞᱟᱝ ᱵᱩᱫᱷᱤᱭᱟ᱾ ᱦᱮᱸ᱾ ᱪᱚᱞᱚ, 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 ᱥᱟᱵᱮ ᱢᱮ, ᱞᱚᱜᱚᱱ ᱥᱟᱵᱮ ᱢᱮ᱾ No, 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 no. ᱟᱹᱰᱤ ᱡᱳᱨ ᱦᱟᱢᱟᱞ ᱠᱟᱱ ᱫᱚ᱾ ᱟᱫᱚ ᱤᱧ ᱵᱟᱹᱧ ᱛᱩᱞ ᱫᱟᱲᱮᱭᱟᱭᱟ᱾ ᱦᱮᱸ? ᱵᱟᱹᱧ ᱛᱩᱞ ᱫᱟᱲᱮᱭᱟᱭᱟ ᱤᱧ ᱫᱚ᱾ ᱵᱟᱢ ᱛᱩᱞᱟ? ᱩᱦᱩᱸ᱾ ᱭᱟ, ᱵᱟᱢ ᱛᱩᱞ ᱠᱷᱟᱱ ᱪᱤᱠᱟᱹᱛᱮ ᱛᱷᱟᱯᱟᱧ ᱡᱚᱢᱟ? ᱡᱟᱦᱟᱸ ᱞᱮᱠᱟ ᱨᱮᱜᱮ ᱛᱩᱞ ᱫᱚ ᱦᱩᱭᱩᱜ ᱜᱮᱭᱟ᱾ ᱭᱟ, ᱟᱹᱰᱤ ᱡᱳᱨᱮ ᱦᱟᱢᱟᱞ ᱠᱟᱱ ᱫᱚ, ᱪᱮᱫ ᱠᱚ ᱡᱚᱢᱟ? ᱫᱷᱤᱨᱤ ᱥᱮ ᱪᱮᱫ ᱮ ᱡᱚᱢᱮᱜᱼᱟ ᱱᱩᱭ ᱫᱚ? ᱡᱟᱦᱟᱱᱟᱜ ᱜᱮ ᱪᱤᱠᱟᱹ, ᱡᱟᱦᱟᱸ ᱞᱮᱠᱟ ᱨᱮ ᱛᱩᱞ ᱤᱫᱤ ᱦᱩᱭ ᱟᱞᱟᱝᱟ, ᱵᱟᱠᱷᱟᱡ ᱟᱢ ᱦᱚᱸ ᱵᱟᱹᱧ ᱜᱚᱲᱚ ᱟᱢᱟ ᱛᱤᱥ ᱦᱚᱸ᱾ ᱵᱟᱝᱟ, ᱵᱟᱝ, ᱵᱟᱝ, ᱜᱚᱲᱚᱣᱟᱹᱧ ᱢᱮ᱾ ᱠᱚᱥᱴᱚ ᱢᱚᱥᱴᱚ ᱛᱤᱧ ᱛᱩᱞ ᱤᱫᱤᱭᱟ᱾ ᱦᱳᱭ᱾ ᱟᱸᱡᱚᱢ ᱞᱮᱢ, ᱤᱧ ᱜᱮᱢ ᱫᱟᱞᱤᱧ ᱠᱟᱱᱟ᱾ ᱤᱭᱟᱹ, ᱠᱟᱛᱷᱟ ᱟᱸᱡᱚᱢ ᱢᱮ, ᱴᱷᱮᱞᱟ ᱴᱷᱤᱞᱤ ᱦᱟᱱᱛᱮ ᱢᱤᱫ ᱫᱷᱟᱣ, ᱱᱚᱛᱮ ᱢᱤᱫ ᱫᱷᱟᱣ, ᱚᱱᱠᱟ ᱛᱮᱢᱟ ᱩᱱᱤ ᱜᱮ ᱵᱮᱨᱮᱫ᱾ ᱟᱢ ᱜᱮ ᱟᱢ ᱥᱟᱢᱱᱟ ᱜᱮ ᱟᱢ᱾ ᱪᱚᱞᱚᱧ ᱢᱮᱛᱟᱢ ᱠᱟᱱᱟ᱾ ᱪᱚ, ᱱᱤᱛᱚᱜ, ᱪᱚ, ᱦᱟᱱᱛᱮ ᱢᱤᱫ ᱫᱷᱟᱣ᱾ ᱱᱤᱛᱚᱜ ᱫᱚᱞᱟᱝ ᱤᱫᱤᱭᱟ, ᱪᱚ᱾ ᱵᱟᱝᱟ, ᱥᱟᱢᱱᱟ ᱛᱮᱫᱚ ᱵᱟᱝᱟ, ᱱᱚᱝᱠᱟ ᱛᱮᱢᱟ ᱪᱚᱞᱚ ᱞᱮᱠᱷᱟᱱ ᱟᱢ ᱱᱚᱛᱮ ᱜᱮᱢ ᱦᱤᱡᱩᱜ ᱠᱟᱱᱟ᱾ ᱯᱟᱹᱪᱷᱞᱟᱹ ᱥᱮᱱ ᱛᱮᱞᱟᱝ ᱪᱚ, ᱪᱚ᱾ No, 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 no. ᱟᱢ ᱫᱚ ᱟᱸᱡᱚᱢ ᱞᱮᱢ ᱥᱮ᱾ ᱛᱤᱱᱟᱹᱜ ᱫᱷᱟᱣᱤᱧ ᱢᱮᱛᱟᱢᱟ? ᱤᱭᱟᱹ, ᱪᱚᱞᱚᱧ ᱞᱟᱹᱭ ᱠᱮᱫ ᱠᱷᱟᱱ ᱫᱚ ᱢᱤᱫ ᱥᱮᱫ ᱞᱟᱝ ᱥᱮᱱᱚᱜᱼᱟ ᱥᱮ? ᱟᱢ ᱢᱤᱫ ᱫᱷᱟᱣᱮᱢ ᱜᱚᱦᱚᱲᱮᱜᱼᱟ, ᱤᱧ ᱢᱤᱫ ᱫᱷᱟᱣ, ᱚᱱᱠᱟ ᱛᱮᱫᱚ ᱟᱸᱡᱚᱢ ᱢᱮ, ᱟᱢ ᱜᱮᱢ ᱞᱟᱹᱭ ᱠᱮᱫ ᱫᱚ, ᱥᱟᱢᱱᱟ ᱦᱟᱱᱛᱮ ᱱᱟᱛᱮ ᱞᱟᱝ ᱥᱟᱢᱱᱟᱭᱟ᱾ ᱚᱱᱟ ᱛᱮᱜᱮ ᱦᱟᱱᱛᱮ ᱥᱟᱢᱱᱟ ᱠᱮᱜᱼᱟ᱾ ᱱᱚᱝᱠᱟ ᱛᱮᱫᱚ ᱵᱟᱞᱟᱝ ᱤᱫᱤ ᱫᱟᱲᱮᱭᱟᱜᱼᱟ, ᱪᱮᱫ ᱞᱟᱝ ᱪᱤᱠᱟᱹᱭᱟ? ᱱᱤᱛᱚᱜ ᱟᱢ, ᱤᱧ ᱢᱤᱫᱴᱤᱡ ᱠᱟᱹᱢᱤ, ᱟᱢ ᱚᱠᱟ ᱥᱮᱫ ᱮᱢ ᱥᱟᱢᱱᱟᱭᱟ ᱞᱟᱹᱭ ᱢᱮ᱾ ᱦᱟᱱᱛᱮᱢ ᱥᱟᱢᱱᱟᱭᱟ ᱥᱮ ᱱᱟᱛᱮᱢ ᱥᱟᱢᱱᱟᱭᱟ ᱞᱟᱹᱭ ᱢᱮ᱾ ᱵᱟᱝᱟ, ᱱᱚᱝᱠᱟ ᱱᱚᱛᱮ ᱥᱚᱢᱟᱱ ᱨᱚᱯᱚᱲ ᱟᱛᱮᱫ ᱞᱟᱝ ᱦᱳᱭ, ᱚᱱᱟᱜᱤᱧ ᱞᱟᱹᱭᱟᱢ ᱠᱟᱱᱟ᱾ ᱦᱮᱸ᱾ ᱚᱠᱟ ᱥᱮᱱ? ᱨᱚᱯᱚᱲ ᱟᱛᱮᱫ᱾ ᱤᱧ ᱫᱚ ᱢᱟᱲᱟᱝ ᱥᱮᱱᱤᱧ ᱥᱟᱢᱱᱟᱭᱟ᱾ ᱦᱮᱸ᱾ ᱤᱧᱟᱹᱜ ᱯᱟᱹᱪᱷᱞᱟᱹ ᱥᱮᱱ ᱥᱟᱢᱱᱟᱭ ᱢᱮ᱾ ᱦᱳᱭ, ᱤᱱᱟᱹ ᱠᱷᱟᱱ ᱫᱚ ᱥᱤᱫᱷᱟᱹ ᱞᱟᱝ ᱥᱤᱫᱷᱟᱹ ᱞᱟᱝ, ᱥᱤᱫᱷᱟᱹ ᱞᱟᱝ᱾ ᱦᱳᱭ᱾ ᱱᱚᱛᱮ ᱞᱟᱝ ᱥᱮᱱᱚᱜᱼᱟ, ᱱᱚᱛᱮ᱾ ᱫᱩᱣᱟᱹᱨ ᱫᱚ ᱱᱚᱛᱮ ᱨᱮ᱾ ᱭᱟ, ᱯᱟᱞᱟᱭ ᱠᱤ? No, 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 no. ᱪᱤᱠᱟᱹᱭᱟ? ᱫᱚᱦᱚᱭ ᱵᱤᱱ, ᱫᱚᱦᱚᱭ ᱵᱤᱱ ᱢᱮᱛᱟ ᱵᱤᱱ ᱠᱟᱱᱟ᱾ ᱱᱚᱰᱮ ᱫᱚ ᱚᱠᱟ ᱛᱮᱵᱤᱱ ᱟᱹᱜᱩ ᱠᱟᱹᱫᱤᱧᱟ? ᱟᱨ ᱱᱚᱰᱮ ᱫᱚ ᱪᱮᱫ ᱠᱷᱟᱹᱛᱤᱨ ᱟᱹᱜᱩ ᱠᱟᱹᱫᱤᱧᱟ? ᱚᱠᱚᱭ ᱠᱚ ᱢᱮᱱᱟᱜ ᱯᱮᱭᱟ? ᱚᱠᱟ ᱨᱮ ᱵᱟᱧᱪᱟᱣ ᱯᱮ, ᱵᱟᱧᱪᱟᱣ ᱠᱟᱹᱧ ᱯᱮ᱾ Oh no! ᱦᱟᱯᱮ, ᱛᱷᱤᱨ᱾ ᱚᱠᱚᱭ ᱠᱚ ᱢᱮᱱᱟᱜ ᱯᱮᱭᱟ? ᱚᱠᱟ ᱠᱚᱨᱮ ᱵᱟᱧᱪᱟᱣ ᱠᱟᱹᱧ ᱯᱮ, ᱵᱟᱧᱪᱟᱣ ᱠᱟᱹᱧ ᱯᱮ᱾ ᱚᱠᱟ ᱠᱚᱨᱮ ᱚᱠᱚᱭ ᱠᱚ ᱢᱮᱱᱟᱜ ᱯᱮᱭᱟ? ᱵᱟᱧᱪᱟᱣ ᱠᱟᱹᱧ ᱯᱮ, ᱵᱟᱧᱪᱟᱣ ᱠᱟᱹᱧ ᱯᱮ᱾ ᱮᱠᱞᱟ ᱨᱮ ᱠᱩᱲᱤ ᱜᱤᱫᱽᱨᱟᱹ ᱟᱹᱜᱩ ᱠᱟᱛᱮ ᱱᱚᱰᱮ ᱪᱮᱫ ᱵᱤᱱ ᱪᱤᱠᱟᱹᱭ ᱠᱟᱱᱟ? ᱦᱟᱯᱮ, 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 ᱦᱮᱸ᱾ ᱦᱟᱯᱮ, ᱦᱟᱯᱮ, ᱠᱟᱛᱷᱟ ᱟᱸᱡᱚᱢ ᱵᱤᱱ᱾ ᱠᱟᱛᱷᱟ ᱟᱸᱡᱚᱢ, ᱪᱮᱫ ᱠᱟᱛᱷᱟ ᱟᱸᱡᱚᱢ ᱦᱩᱭᱩᱜᱼᱟ? ᱦᱟᱯᱮ, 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 ᱠᱟᱛᱷᱟ ᱟᱸᱡᱚᱢ᱾ ᱱᱚᱣᱟ ᱰᱟᱭᱨᱮᱠᱴ ᱡᱮ ᱦᱮᱡ ᱠᱟᱛᱮ ᱚᱱᱟ ᱥᱚᱰᱚᱱ ᱦᱟᱹᱬᱩ ᱞᱮᱠᱟ ᱫᱚᱱ ᱫᱚ ᱵᱟᱭ ᱴᱷᱤᱠᱚᱜ ᱠᱟᱱᱟ, ᱥᱟᱹᱨᱤ ᱥᱮ? ᱦᱳᱭ, ᱵᱩᱡᱷᱟᱹᱣ ᱞᱮ ᱱᱚᱰᱮ ᱪᱮᱫ ᱪᱤᱠᱟᱹ ᱠᱟᱱᱟ? ᱥᱟᱲᱟ ᱠᱩᱢᱵᱽᱲᱩ, ᱱᱚᱰᱮ ᱵᱤᱱ ᱦᱮᱡ ᱟᱠᱟᱱᱟ, ᱢᱤᱫᱴᱮᱱ ᱠᱩᱲᱤ ᱜᱤᱫᱽᱨᱟᱹ ᱵᱤᱱ ᱟᱹᱜᱩ ᱟᱠᱟᱫᱮᱭᱟ, ᱟᱨᱦᱚᱸ ᱱᱚᱰᱮ ᱞᱮᱠᱪᱟᱨ ᱵᱤᱱ ᱮᱢᱟᱹᱧ ᱠᱟᱱᱟ ᱵᱟᱝ? ᱵᱟᱝᱟ, ᱵᱮᱥ ᱠᱟᱛᱷᱟ ᱜᱮ, ᱵᱮᱥ ᱠᱟᱛᱷᱟ ᱜᱮ᱾ ᱨᱟᱱᱚ ᱢᱟᱹᱭ ᱱᱩᱠᱤᱱ ᱮᱢ ᱪᱤᱱᱦᱟᱹᱣ ᱟᱠᱟᱫ ᱠᱤᱱᱟ? ᱵᱟᱝ, ᱤᱧ ᱫᱚ ᱱᱩᱠᱩ ᱪᱤᱱᱦᱟᱹᱣ ᱵᱟᱹᱧ ᱪᱤᱱᱦᱟᱹᱣ ᱟᱠᱟᱫ ᱠᱤᱱᱟ, ᱟᱨ ᱚᱠᱟ ᱛᱮᱠᱤᱱ ᱟᱹᱜᱩ ᱠᱟᱹᱫᱤᱧᱟ ᱚᱱᱟ ᱦᱚᱸ ᱵᱟᱹᱧ ᱵᱟᱲᱟᱭᱟ᱾ ᱵᱚᱫᱢᱟᱥ᱾ ᱦᱟᱯᱮ, ᱦᱟᱯᱮ, ᱟᱨᱮ, ᱠᱟᱛᱷᱟ ᱜᱮ ᱵᱟᱹᱵᱤᱱ ᱟᱸᱡᱚᱢᱮᱜᱼᱟ, ᱢᱤᱫᱴᱟᱝ ᱟᱹᱰᱤ ᱤᱢᱯᱚᱨᱴᱮᱱᱴ ᱠᱟᱛᱷᱟ᱾ ᱠᱟᱛᱷᱟ? ᱪᱮᱫ ᱠᱟᱛᱷᱟ ᱢᱟᱥᱮ ᱞᱟᱹᱭ ᱵᱤᱱ? ᱦᱟᱹᱱᱤ ᱠᱷᱟᱱ ᱫᱚ ᱢᱤᱫ ᱫᱷᱟᱣ, ᱤᱧ ᱫᱚ ᱢᱤᱫ ᱫᱷᱟᱣ ᱦᱚᱸ ᱵᱟᱝᱟ, ᱤᱧ ᱦᱚᱸ ᱢᱤᱫ ᱫᱷᱟᱣ ᱛᱤᱧ ᱫᱚᱨᱠᱟᱨ᱾ ᱨᱟᱱᱚ ᱵᱤᱴᱤ, ᱱᱩᱭ ᱪᱮᱫ ᱮ ᱞᱟᱹᱭᱮᱜᱼᱟ? ᱩᱱᱤ ᱥᱟᱞᱟᱜ ᱯᱟᱞᱮᱱ ᱥᱟᱹᱜᱟᱹᱭ ᱢᱮᱱᱟᱜ ᱛᱟᱢᱟ? ᱵᱟᱝᱟ, ᱵᱟᱝᱟ, ᱤᱧ ᱫᱚ ᱚᱠᱚᱭ ᱥᱟᱞᱟᱜ ᱥᱟᱹᱜᱟᱹᱭ ᱜᱮ ᱵᱟᱹᱱᱩᱜ ᱛᱤᱧᱟ᱾ ᱟᱨ ᱪᱤᱱᱦᱟᱹᱣ ᱦᱚᱸ ᱵᱟᱹᱧ ᱪᱤᱱᱦᱟᱹᱣ ᱠᱟᱜ ᱠᱤᱱᱟ ᱱᱩᱠᱤᱱ ᱫᱚ᱾ ᱪᱮᱫ ᱢᱤᱫ ᱫᱷᱟᱣ, ᱪᱮᱫ ᱮᱢ ᱞᱟᱹᱭᱮᱜᱼᱟ? ᱢᱤᱫ ᱫᱷᱟᱣ, ᱢᱤᱫ ᱫᱷᱟᱣ? ᱢᱤᱫ ᱫᱷᱟᱣ ᱢᱮᱱᱫᱚ, ᱢᱤᱫ ᱫᱷᱟᱣ, ᱞᱟᱹᱭᱟᱭ ᱢᱮ ᱥᱮ ᱤᱧᱤᱧ ᱞᱟᱹᱭᱟ? ᱦᱟᱯᱮ, ᱤᱧ ᱢᱤᱫ ᱫᱷᱟᱣ ᱮᱢᱟᱫᱤᱧᱟ, ᱩᱱᱤ ᱦᱚᱸ ᱠᱷᱚᱡᱚᱜ ᱠᱟᱱᱟ ᱢᱤᱫ ᱫᱷᱟᱣ᱾ ᱨᱟᱱᱚ ᱢᱟᱹᱭ, ᱩᱱᱤ ᱪᱮᱫ ᱮ ᱮᱢ ᱠᱟᱣᱫᱮᱭᱟ? ᱪᱮᱫ ᱦᱚᱸ ᱵᱟᱹᱧ ᱮᱢ ᱠᱟᱫᱮᱭᱟ ᱤᱧ ᱫᱚ᱾ ᱢᱟᱱᱮ, ᱪᱮᱫ, ᱵᱮᱥ ᱴᱷᱤᱠ ᱵᱩᱡᱷᱟᱹᱣ, ᱵᱩᱡᱷᱟᱹᱣ, ᱵᱩᱡᱷᱟᱹᱣ᱾ ᱢᱤᱫ ᱫᱷᱟᱣ, ᱦᱮᱸ? ᱟᱹᱞᱤᱧ ᱫᱚ ᱦᱩᱭᱩᱜ ᱠᱟᱱᱟᱞᱤᱧ ᱱᱚᱣᱟ ᱮᱨᱤᱭᱟ ᱨᱮᱱ, ᱢᱟᱱᱮ, ᱪᱮᱫ ᱞᱤᱧ ᱞᱟᱹᱭᱟ, ᱢᱟᱱᱮ, ᱰᱚᱱ, ᱵᱩᱡᱷᱟᱹᱣ ᱥᱮ? ᱰᱚᱱ, ᱦᱳᱭ᱾ ᱰᱚᱱ ᱠᱟᱱᱟᱞᱤᱧ᱾ ᱱᱩᱠᱤᱱ ᱰᱚᱱ ᱠᱟᱱᱟ ᱠᱤᱱ᱾ ᱦᱮᱱᱟ ᱦᱚᱨ ᱨᱮᱠᱤᱱ ᱧᱟᱢ ᱞᱮᱫ ᱛᱮᱠᱤᱱ ᱦᱚᱭᱨᱟᱱᱤᱧ ᱠᱟᱱ ᱛᱟᱦᱮᱸᱫᱼᱟ᱾ ᱰᱟᱹᱱ ᱫᱚ ᱵᱟᱝ ᱠᱟᱱᱟᱞᱤᱧ᱾ ᱰᱚᱱ, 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 ᱰᱚᱱ᱾ ᱰᱟᱹᱱ ᱫᱚ ᱦᱚᱸ, ᱦᱚᱸ, ᱵᱩᱡᱷᱟᱹᱣ ᱠᱮᱫ, ᱢᱟ ᱞᱟᱹᱭ ᱵᱤᱱ ᱪᱮᱫ ᱛᱟᱹᱵᱤᱱ ᱯᱨᱚᱵᱞᱮᱢ? ᱰᱟᱹᱱ ᱱᱤᱛ ᱵᱟᱭ ᱵᱩᱡᱷᱟᱹᱣ ᱫᱟᱲᱮᱭᱟᱜ ᱠᱟᱱᱟ᱾ ᱚᱸᱰᱮ ᱵᱩᱡᱷᱟᱹᱣ, ᱦᱚᱸ᱾ ᱚᱸᱰᱮ ᱦᱟᱸᱜ ᱞᱤᱧ ᱠᱟᱹᱴᱤᱡ ᱞᱤᱧ ᱜᱷᱮᱨᱟᱣ ᱧᱚᱜ ᱞᱮᱫᱮᱭᱟ᱾ ᱴᱷᱟᱭ ᱢᱟᱹᱨᱤ ᱱᱩᱭ ᱫᱚᱭ ᱛᱷᱟᱯᱟ ᱠᱮᱫᱮᱭᱟ᱾ ᱦᱚᱸ᱾ ᱱᱩᱭ ᱛᱷᱟᱯᱟ ᱠᱮᱫᱮᱭᱟ ᱡᱚᱠᱷᱚᱱ, ᱩᱱᱤ ᱛᱷᱟᱯᱟ ᱠᱮᱫᱮ ᱠᱷᱟᱱ ᱱᱩᱭ ᱫᱚ ᱠᱷᱩᱵ ᱠᱩᱥᱤ ᱵᱩᱡᱷᱟᱹᱣ ᱠᱮᱜᱼᱟᱭ, ᱠᱷᱩᱵ ᱨᱟᱹᱥᱠᱟᱹᱭ ᱵᱩᱡᱷᱟᱹᱣ ᱠᱮᱜᱼᱟ᱾ ᱤᱧ ᱫᱚ ᱵᱟᱠᱚ ᱛᱷᱟᱯᱟ ᱞᱤᱫᱤᱧᱟ᱾ ᱤᱧ ᱫᱚ ᱯᱩᱨᱟᱹ ᱮᱠᱞᱟ ᱴᱩᱣᱟᱹᱨ ᱜᱤᱫᱽᱨᱟᱹ ᱞᱮᱠᱟ ᱠᱚ ᱵᱟᱹᱜᱤ ᱛᱷᱤᱨᱚᱜ ᱢᱮᱭᱟ᱾ ᱦᱚᱲ ᱫᱚᱠᱚ ᱫᱟᱞ ᱞᱮᱠᱚ ᱠᱷᱟᱱ ᱠᱚ ᱨᱟᱜᱟ, ᱟᱢ ᱫᱚ ᱵᱤᱱᱟᱹ ᱫᱟᱞ ᱛᱮᱢ ᱨᱟᱜᱮᱜᱼᱟ ᱪᱮᱫ ᱭᱟ? ᱢᱟᱱᱮ ᱤᱧ ᱫᱚ ᱵᱟᱠᱚ ᱛᱷᱟᱯᱟ ᱞᱤᱫᱤᱧᱟ, ᱢᱟᱱᱮ ᱩᱱᱤ ᱫᱚᱠᱚ ᱛᱷᱟᱯᱟ ᱠᱮᱫᱮᱭᱟ, ᱤᱧ ᱫᱚ ᱵᱟᱠᱚ ᱛᱷᱟᱯᱟ ᱞᱮ᱾ ᱤᱧ ᱫᱚ ᱪᱮᱫ ᱱᱩᱱᱟᱹᱜ ᱤᱧ ᱵᱟᱹᱲᱤᱡᱼᱟ? ᱤᱧ ᱫᱚ ᱱᱩᱱᱟᱹᱜ ᱤᱧ ᱵᱷᱩᱞᱤᱧ ᱠᱟᱹᱢᱤ ᱠᱟᱜᱼᱟ? ᱤᱧ ᱪᱮᱫᱟᱜ ᱵᱟᱠᱚ ᱛᱷᱟᱯᱟ ᱞᱤᱫᱤᱧᱟ ᱚᱱᱟ ᱢᱤᱫᱴᱮᱱ ᱛᱷᱟᱯᱟ ᱵᱟᱠᱷᱨᱟ? ᱪᱮᱫᱟᱜ ᱵᱟᱠᱚ ᱛᱷᱟᱯᱟ ᱞᱮᱫ ᱢᱮᱭᱟ ᱚᱱᱟ ᱛᱮᱢ ᱟᱹᱲᱤᱥᱚᱜ ᱠᱟᱱᱟ? ᱦᱳᱭ, ᱚᱱᱟ ᱢᱤᱫ ᱫᱷᱟᱣ ᱛᱷᱟᱯᱟ ᱵᱟᱠᱷᱨᱟ ᱞᱤᱧ ᱱᱩᱭ ᱞᱤᱧ ᱠᱤᱰᱱᱟᱯ ᱟᱹᱜᱩ ᱠᱟᱫᱮᱭᱟ ᱱᱚᱰᱮ᱾ ᱤᱱᱟᱹᱜᱮ ᱠᱟᱛᱷᱟ ᱫᱚ, ᱠᱷᱟᱹᱞᱤ ᱵᱟᱝ ᱵᱩᱡᱷᱟᱹᱣ ᱠᱟᱛᱮ ᱠᱷᱟᱹᱞᱤ ᱵᱷᱟᱴ ᱵᱷᱩᱴ ᱵᱤᱱ ᱫᱟᱞ ᱤᱫᱤᱭᱮᱫ ᱞᱤᱧᱟ, ᱚᱱᱠᱟ ᱫᱚ ᱵᱟᱭ ᱴᱷᱤᱠ ᱠᱟᱱᱟ᱾ ᱟᱹᱞᱤᱧᱟᱜ ᱠᱩᱲᱟᱹᱭ ᱮᱢ ᱠᱟᱜ ᱛᱟᱹᱞᱤᱧ ᱵᱤᱱ, ᱟᱹᱞᱤᱧ ᱞᱤᱧ ᱥᱮᱱ ᱡᱚᱝᱟ᱾ ᱟᱪᱪᱷᱟ, ᱤᱧᱤᱧ ᱛᱷᱟᱯᱟ ᱠᱮᱫ ᱵᱤᱱ ᱫᱚ᱾ ᱚᱱᱟ ᱛᱷᱟᱯᱟ ᱨᱮᱫᱚ ᱯᱷᱤᱞᱤᱝᱥ ᱵᱟᱹᱱᱩᱜᱼᱟ᱾ ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱢᱤᱫᱴᱟᱝ ᱠᱚᱲᱟ ᱛᱷᱟᱯᱟ ᱠᱩᱲᱤ ᱛᱷᱟᱯᱟ ᱵᱷᱮᱜᱟᱨ ᱜᱮᱭᱟ᱾ ᱱᱩᱭ ᱫᱚ ᱱᱩᱭᱮ ᱛᱷᱟᱯᱟ ᱞᱮᱫᱮᱭᱟ ᱥᱮ, ᱤᱧ ᱦᱚᱸ ᱱᱩᱭ ᱛᱷᱟᱯᱟ ᱫᱚᱨᱠᱟᱨ᱾ ᱚᱦᱚ, ᱤᱧ ᱫᱩᱧ ᱵᱷᱟᱹᱵᱤᱭᱮᱫ ᱛᱟᱦᱮᱸ ᱯᱟᱞᱮ ᱱᱩᱭ ᱠᱩᱲᱤ ᱜᱤᱫᱽᱨᱟᱹ ᱮᱠᱞᱟ ᱨᱮ ᱟᱹᱜᱩ ᱠᱟᱛᱮ ᱱᱟᱦᱟᱜ ᱪᱮᱫ ᱵᱮᱵᱟᱹᱲᱤᱡ ᱵᱤᱱ ᱠᱟᱹᱢᱤᱭᱟ ᱯᱟᱞᱮ᱾ ᱵᱟᱝᱟ, ᱱᱚᱣᱟ ᱛᱷᱟᱯᱟ ᱵᱟᱹᱲᱤᱡ ᱜᱮ ᱠᱟᱹᱢᱤ ᱫᱚ, ᱮᱴᱟᱜ ᱵᱟᱹᱲᱤᱡ ᱠᱟᱹᱢᱤ ᱫᱚ ᱵᱟᱝᱟ, ᱱᱚᱣᱟ ᱛᱷᱟᱯᱟ ᱵᱟᱹᱲᱤᱡ ᱜᱮ᱾ ᱚᱦᱚ, ᱚᱱᱟ ᱠᱟᱛᱷᱟ᱾ ᱦᱳᱭ᱾ ᱨᱟᱱᱚ ᱵᱤᱴᱤ, ᱛᱷᱟᱯᱟ ᱠᱤᱱ ᱢᱮᱥᱮ᱾ ᱦᱳᱭ, ᱦᱳᱭ, ᱦᱳᱭ᱾ ᱛᱷᱟᱯᱟ ᱵᱟᱠᱷᱨᱟ ᱜᱮ ᱱᱩᱱᱟᱹᱜ ᱦᱳᱭ, ᱦᱳᱭ, ᱛᱷᱟᱯᱟ, ᱛᱷᱟᱯᱟ᱾ ᱟᱹᱵᱤᱱ ᱫᱚ ᱵᱟᱹᱧ ᱵᱟᱹᱜᱤᱭᱟᱵᱤᱱᱟ᱾ ᱢᱟ ᱛᱷᱟᱯᱟ᱾ ᱦᱟᱯᱮ, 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 ᱟᱸᱡᱚᱢ ᱵᱤᱱ᱾ ᱩᱱᱤ ᱠᱷᱟᱱ ᱫᱚ ᱵᱟᱨ ᱡᱮᱠᱷᱟ ᱵᱤᱱ ᱛᱷᱟᱯᱟ ᱠᱮᱫᱮᱭᱟ, ᱟᱨ ᱤᱧ ᱠᱷᱟᱱ ᱫᱚ ᱢᱤᱫ ᱡᱮᱠᱷᱟ᱾ ᱢᱟ ᱟᱹᱰᱤ ᱨᱟᱹᱥᱠᱟᱹᱧ ᱵᱩᱡᱷᱟᱹᱣ᱾ ᱦᱮᱸ? ᱯᱮ ᱫᱷᱟᱣ? ᱩᱱᱤ ᱫᱚ ᱯᱮ ᱫᱷᱟᱣ᱾ ᱤᱧ ᱠᱷᱟᱱ ᱫᱚ ᱵᱟᱨ ᱫᱷᱟᱣ, ᱩᱱᱤ ᱫᱚ ᱯᱮ ᱫᱷᱟᱣ᱾ ᱵᱟᱝᱟ, ᱵᱟᱝᱟ, ᱤᱧ ᱦᱚᱸ ᱟᱨᱦᱚᱸ ᱟᱡ ᱥᱚᱢᱟᱱ, ᱟᱡ ᱥᱚᱢᱟᱱ᱾ ᱤᱧ ᱟᱨᱦᱚᱸ, ᱤᱧ ᱟᱨᱦᱚᱸ᱾ ᱤᱧ ᱫᱚ ᱞᱟᱸᱜᱟ ᱪᱟᱵᱟᱭᱮᱱᱟ, ᱫᱚ ᱵᱟᱹᱧ ᱛᱷᱟᱯᱟ ᱫᱟᱲᱮᱭᱟᱜᱼᱟ᱾ ᱵᱟᱝᱟ, ᱤᱧ ᱟᱨᱦᱚᱸ᱾ ᱟᱨ ᱠᱟᱹᱴᱤᱡ, ᱟᱨ ᱠᱟᱹᱴᱤᱡ᱾ ᱦᱟᱯᱮ, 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 ᱩᱱᱤ ᱫᱚ ᱛᱷᱟᱯᱟ ᱠᱮᱫᱟᱭ, ᱤᱧ ᱯᱟᱹᱨᱤ, ᱤᱧ ᱯᱟᱹᱨᱤ, ᱤᱧ ᱯᱟᱹᱨᱤ᱾ ᱩᱱᱤ ᱵᱟᱹᱲᱛᱤᱭᱮᱱᱟ᱾ ᱤᱧ ᱟᱨ ᱩᱱᱤ ᱠᱷᱟᱱ ᱫᱚ ᱵᱟᱹᱲᱛᱤ ᱠᱮᱫᱟᱭ, ᱤᱧ ᱯᱟᱹᱨᱤ᱾ ᱨᱟᱹᱥᱠᱟᱹᱧ ᱵᱩᱡᱷᱟᱹᱣ ᱠᱮᱫᱟ᱾ ᱞᱟᱸᱜᱟ ᱪᱟᱵᱟᱭᱮᱱᱟ᱾ ᱞᱟᱸᱜᱟ ᱪᱟᱵᱟᱭᱮᱱᱟ᱾ ᱞᱟᱸᱜᱟ ᱪᱟᱵᱟᱭᱮᱱᱟ᱾ ᱟᱞᱟᱝ ᱦᱚᱸ ᱠᱟᱹᱴᱤᱡ ᱞᱟᱝ ᱫᱩᱲᱩᱵ ᱡᱤᱨᱟᱹᱜᱼᱟ ᱥᱮ? ᱟᱹᱰᱤ ᱚᱡᱚᱵ ᱦᱚᱲ ᱫᱚᱭᱟ ᱱᱩᱠᱤᱱ ᱢᱟ᱾ ᱞᱟᱸᱜᱟ ᱪᱟᱵᱟᱭᱮᱱᱟ᱾ ᱡᱤᱵᱚᱱ ᱨᱮ ᱯᱷᱟᱥᱴ ᱴᱟᱭᱤᱢ ᱱᱚᱝᱠᱟᱱ ᱠᱚᱲᱟᱧ ᱧᱮᱞᱮᱫ ᱠᱚᱣᱟ᱾ ᱦᱚᱲ ᱫᱚ ᱫᱟᱞ ᱵᱚᱛᱚᱨ ᱛᱮᱠᱚ ᱧᱤᱨ ᱡᱚᱝ ᱠᱷᱟᱱ, ᱱᱩᱠᱤᱱ ᱢᱟ ᱫᱟᱞᱮᱫ ᱠᱤᱱ ᱠᱷᱟᱱ ᱢᱟᱠᱤᱱ ᱞᱟᱸᱫᱟᱭᱮᱫ ᱫᱚᱭᱟ᱾